ᱦᱟᱞᱮ ᱜᱮ ᱢᱤᱫᱴᱟᱝ ᱵᱷᱟᱭᱨᱟᱞ ᱵᱷᱤᱰᱤᱭᱳ ᱩᱰᱩᱝ ᱠᱟᱱᱟ᱾ ᱵᱷᱤᱰᱤᱭᱳ ᱨᱮ ᱧᱮᱞᱚᱜ ᱠᱟᱱ ᱱᱩᱭ ᱫᱚ ᱟᱛᱳ ᱨᱮᱱ ᱢᱟᱹᱡᱷᱤ ᱦᱟᱲᱟᱢ᱾ ᱱᱩᱭ ᱫᱚ ᱯᱟᱨᱠᱚᱢ ᱨᱮ ᱞᱟᱫᱮ ᱠᱟᱛᱮᱫ ᱜᱚᱴᱟ ᱟᱛᱳ ᱠᱚ ᱟᱥᱮᱱᱮ ᱠᱟᱱᱟ᱾ ᱵᱟᱝ, ᱡᱟᱦᱟᱱ ᱥᱤᱨᱯᱟᱹ ᱦᱚᱸ ᱵᱟᱭ ᱦᱟᱢᱮᱴ ᱟᱠᱟᱫᱟ ᱟᱨ ᱡᱟᱦᱟᱱ ᱨᱟᱹᱥᱠᱟᱹ ᱛᱮᱦᱚᱸ ᱵᱟᱝ᱾ ᱱᱩᱭ ᱫᱚ ᱠᱟᱛᱷᱟᱡ ᱟᱹᱰᱤ ᱢᱟᱨᱟᱝ ᱵᱟᱹᱲᱤᱡ ᱮ ᱠᱟᱹᱢᱤ ᱟᱠᱟᱫᱟ᱾ ᱟᱛᱳ ᱦᱚᱲᱟᱜ ᱵᱷᱟᱹᱞᱟᱹᱭ ᱵᱟᱭ ᱠᱟᱹᱢᱤ ᱠᱟᱱᱟ᱾ ᱦᱟᱲᱟᱢ ᱵᱩᱲᱦᱤ ᱜᱤᱫᱟᱹᱨ ᱯᱤᱫᱟᱹᱨ ᱥᱟᱱᱟᱢ ᱠᱚ ᱴᱚᱴᱚᱥᱟ ᱟᱛᱮ ᱯᱟᱨᱠᱚᱢ ᱨᱮ ᱞᱟᱫᱮ ᱠᱟᱛᱮ ᱠᱚ ᱟᱥᱮᱱᱮ ᱠᱟᱱᱟ᱾ ᱯᱩᱞᱤᱥ ᱯᱨᱚᱥᱟᱥᱚᱱ ᱢᱮᱱᱟᱜ ᱠᱚ ᱨᱮᱦᱚᱸ ᱛᱷᱤᱨ ᱛᱷᱟᱨ᱾ ᱱᱚᱣᱟ ᱜᱷᱚᱴᱚᱱᱟ ᱫᱚ ᱵᱟᱲᱟᱭ ᱠᱟᱱᱟ ᱡᱷᱟᱲᱠᱷᱚᱸᱰ ᱯᱚᱱᱚᱛ ᱯᱟᱹᱠᱩᱲ ᱡᱮᱞᱟ ᱟᱢᱨᱟᱯᱟᱲᱟ ᱵᱞᱚᱠ ᱟᱣᱛᱟ ᱨᱮ ᱢᱮᱱᱟᱜ ᱵᱟᱜᱟᱯᱟᱫᱟ ᱟᱛᱳ ᱨᱮᱭᱟᱜ ᱜᱷᱚᱴᱚᱱᱟ᱾ ᱛᱚᱵᱮ ᱦᱩᱰᱤᱧ ᱦᱩᱰᱤᱧ ᱜᱤᱫᱟᱹᱨ ᱠᱚ ᱥᱟᱢᱟᱝ ᱨᱮ ᱢᱤᱫ ᱟᱛᱳ ᱢᱟᱹᱡᱷᱤ ᱪᱮᱛᱟᱱ ᱱᱚᱝᱠᱟᱱ ᱦᱮᱱᱚᱥᱛᱷᱟ ᱞᱮᱠᱟᱱ ᱠᱟᱹᱢᱤ ᱫᱚ ᱛᱤᱱᱟᱹᱜ ᱜᱟᱱ ᱱᱟᱯᱟᱭ ᱥᱮ ᱵᱟᱹᱲᱤᱡᱼᱟ, ᱚᱱᱟ ᱫᱚ ᱫᱤᱥᱚᱢ ᱦᱚᱲ ᱜᱮ ᱛᱩᱞᱟᱹ ᱡᱚᱠᱷᱟᱭ ᱛᱟᱵᱚᱱ ᱯᱮ᱾ ᱟᱲᱟᱜ ᱢᱮᱥᱮ᱾ ᱩᱱᱠᱩ ᱵᱟᱢ ᱢᱮᱛᱟ ᱫᱚ ᱚᱱᱟ ᱵᱷᱳᱴ ᱨᱮ ᱠᱟᱹᱢᱤ ᱡᱟᱭ ᱵᱩᱞᱩ᱾ ᱩᱱᱠᱩ ᱪᱚᱣᱠᱤᱫᱟᱨ ᱯᱩᱞᱤᱥ ᱟᱞᱮ ᱫᱚ ᱢᱟᱹᱡᱷᱤ ᱦᱟᱲᱟᱢ ᱠᱟᱱᱟᱭ, ᱢᱟᱹᱡᱷᱤ ᱦᱟᱲᱟᱢ ᱠᱟᱱᱟᱭ᱾ ᱚᱲᱟᱜ ᱵᱚᱞᱮ ᱵᱟᱹᱲᱤᱡ ᱟᱠᱟᱱ ᱛᱟᱠᱚᱣᱟ, ᱚᱸᱰᱮ ᱞᱮ ᱤᱫᱤ ᱜᱮᱭᱟ᱾ ᱢᱟᱹᱡᱷᱤ ᱦᱟᱲᱟᱢ ᱵᱟᱭ ᱵᱤᱪᱟᱹᱨ ᱵᱟᱭ ᱤᱭᱟᱹ ᱫᱟᱲᱮᱭᱟᱜ ᱠᱟᱱ ᱛᱮ ᱵᱚᱞᱮ ᱱᱩᱭ ᱫᱚᱯᱮ ᱚᱱᱠᱟᱭᱮᱫᱮᱭᱟ᱾ ᱵᱟᱠᱷᱟᱡ ᱫᱚ, ᱱᱩᱠᱩ ᱠᱚ ᱜᱚᱜ ᱟᱹᱜᱩ ᱠᱟᱫᱮᱭᱟ ᱵᱟᱹᱵᱩ᱾ ᱦᱮᱸ ᱛᱚ, ᱵᱤᱪᱟᱹᱨ ᱵᱚᱞᱮ ᱵᱟᱭ ᱤᱭᱟᱹᱭᱮᱫᱟ, ᱢᱚᱡᱽ ᱛᱮ ᱵᱟᱭ ᱫᱟᱲᱮᱭᱟᱜ ᱠᱟᱱᱟ᱾ ᱚᱠᱚᱭ ᱫᱩᱲᱩᱵ ᱦᱚᱪᱚᱭᱮᱫ ᱠᱚᱣᱟ? ᱦᱮᱸ, ᱚᱠᱚᱭ ᱫᱩᱲᱩᱵ ᱦᱚᱪᱚᱭᱮᱫ ᱠᱚᱣᱟ ᱱᱤᱛᱚᱜ? ᱟᱡ ᱨᱮ, ᱟᱡ᱾ ᱢᱟᱹᱡᱷᱤ ᱦᱟᱲᱟᱢ ᱜᱚᱴᱟ ᱠᱚᱞᱮ ᱠᱚ ᱜᱚᱜ ᱵᱟᱲᱟᱭ ᱛᱟᱭᱟ᱾ ᱱᱩᱭ ᱵᱚᱞᱮ ᱚᱱᱟ ᱵᱤᱪᱟᱹᱨ ᱟᱭᱢᱟ ᱫᱤᱱ ᱠᱷᱚᱱ ᱵᱟᱭ ᱥᱩᱫᱷᱟᱹᱨ ᱫᱟᱲᱮᱭᱟᱜ ᱠᱟᱱᱛᱮ ᱜᱚᱴᱟ ᱠᱚ ᱜᱚᱜ ᱵᱟᱲᱟᱭᱮᱫᱟ ᱛᱤᱦᱤᱧ ᱫᱚ ᱢᱟᱹᱡᱷᱤ ᱦᱟᱲᱟᱢ᱾ ᱯᱩᱞᱤᱥ ᱯᱨᱚᱥᱟᱥᱚᱱ ᱦᱚᱸ ᱢᱮᱱᱟᱜ ᱠᱚᱜᱮᱭᱟ᱾ ᱱᱚᱣᱟ ᱫᱚ ᱡᱟᱭᱜᱟ ᱵᱤᱥᱚᱭ ᱡᱷᱟᱜᱽᱲᱟ ᱠᱟᱱ ᱛᱟᱠᱚᱣᱟ᱾ ᱟᱫᱚ ᱵᱚᱞᱮ ᱟᱛᱳ ᱨᱮᱱ ᱦᱚᱲ ᱚᱱᱟ ᱜᱮᱠᱚ ᱨᱟᱸᱜᱟᱣ ᱠᱟᱱᱟ ᱵᱚᱞᱮ᱾ ᱟᱭᱳ ᱦᱚᱲ ᱠᱚ ᱯᱩᱨᱟᱹ ᱠᱚ ᱨᱟᱸᱜᱟᱣ ᱠᱟᱱᱟ᱾ ᱱᱚᱣᱟ ᱵᱤᱪᱟᱹᱨ ᱪᱮᱫᱟᱜ ᱵᱟᱭ ᱥᱩᱱᱟᱹᱱ ᱫᱟᱲᱮᱭᱟᱜ ᱠᱟᱱᱟ ᱟᱨ ᱪᱮᱫᱟᱜ ᱵᱟᱭ ᱤᱭᱟᱹᱭᱮᱫᱟ ᱵᱚᱞᱮ ᱢᱟᱹᱡᱷᱤ ᱦᱟᱲᱟᱢ ᱜᱷᱩᱥ ᱮ ᱡᱚᱢ ᱮᱫᱟ, ᱚᱱᱟ ᱞᱮᱠᱟᱛᱮ ᱩᱱᱠᱩ ᱨᱟᱸᱜᱟᱣ ᱠᱟᱱᱟ᱾ ᱯᱩᱨᱟᱹ ᱟᱛᱳ ᱦᱚᱲ ᱢᱮᱱᱟᱜ ᱠᱚᱣᱟ, ᱯᱩᱨᱟᱹ ᱟᱭᱳ ᱦᱚᱲ ᱢᱮᱱᱟᱜ ᱠᱚᱣᱟ᱾ ᱟᱨ ᱜᱚᱴᱟ ᱠᱩᱞᱦᱤ ᱠᱚ ᱜᱚᱜ ᱵᱟᱲᱟᱭᱮᱫᱮ ᱠᱟᱱᱟ᱾ ᱦᱮᱸ, ᱟᱫᱚ ᱚᱲᱟᱜ ᱵᱚᱞᱮ ᱠᱚ ᱧᱮᱞ ᱦᱚᱪᱚᱭ ᱞᱟᱹᱜᱤᱫ ᱚᱠᱟ ᱠᱚᱨᱮ ᱠᱚ ᱫᱟᱞ ᱵᱟᱹᱲᱤᱡ ᱠᱟᱜᱼᱟ ᱥᱮ ᱪᱮᱫ ᱞᱮᱠᱟ ᱠᱟᱫᱟ ᱠᱚ᱾ ᱯᱩᱨᱟᱹ ᱟᱛᱳ ᱦᱚᱲ ᱠᱚ ᱡᱟᱨᱣᱟ ᱠᱟᱱᱟ᱾ ᱯᱩᱨᱟᱹ ᱴᱟᱢᱟᱠ ᱠᱚᱠᱚ ᱨᱩᱭᱫᱟ᱾